ᱛᱮᱦᱮᱧᱟᱜ ᱱᱚᱣᱟ ᱥᱟᱹᱜᱩᱱ ᱵᱮᱲᱟ ᱨᱮ ᱟᱵᱚᱨᱤᱱ ᱢᱟᱨᱟᱝ ᱯᱮᱲᱟ ᱦᱟᱜ ᱠᱟᱛᱷᱟ ᱟᱸᱡᱚᱢ ᱞᱟᱹᱜᱤᱫ ᱛᱮ ᱟᱹᱰᱤ ᱟᱭᱢᱟ ᱦᱚᱲ ᱮᱱᱟᱝ ᱠᱷᱚᱱᱟᱜ ᱴᱟᱥᱣᱟᱥ ᱢᱚᱱᱮ ᱠᱟᱛᱮ ᱢᱮᱱᱟᱜ ᱟᱠᱟᱫ ᱵᱚᱱᱟ᱾ ᱟᱫᱚ ᱱᱤᱛᱚᱜ ᱟᱵᱚᱭᱤᱡ ᱢᱟᱨᱟᱝ ᱯᱮᱲᱟ ᱛᱟᱹᱠᱤᱱ ᱞᱤᱧ ᱱᱮᱣᱛᱟᱭᱮᱫ ᱠᱤᱱᱟ᱾ ᱛᱮᱦᱮᱧᱤᱡ ᱢᱟᱨᱟᱝ ᱯᱮᱲᱟ ᱛᱟᱵᱚᱱ ᱱᱚᱣᱟ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱟᱱᱛ ᱥᱚᱨᱮᱱ ᱜᱚᱢᱠᱮ ᱛᱤᱠᱤᱱ᱾ ᱢᱟ ᱟᱹᱵᱤᱱ ᱵᱤᱱ ᱦᱤᱡᱩᱜᱼᱟ ᱟᱨ ᱡᱮᱜᱮᱛ ᱡᱟᱠᱟᱛ ᱠᱷᱚᱱᱟᱜ ᱦᱮᱡ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ ᱱᱚᱣᱟ ᱫᱷᱚᱨᱚᱢ ᱜᱟᱲ ᱨᱮ ᱟᱹᱵᱤᱱ ᱟᱹᱵᱤᱱᱟᱜ ᱟᱲᱟᱝ ᱛᱮ ᱛᱮᱦᱮᱧ ᱟᱵᱚᱣᱟᱜ ᱥᱟᱶᱛᱟ ᱪᱮᱫ ᱞᱮᱠᱟ ᱞᱟᱦᱟ ᱥᱮᱫ ᱵᱚᱱ ᱤᱫᱤᱭᱟ, ᱫᱷᱚᱨᱚᱢ ᱜᱟᱲ ᱵᱚ ᱵᱟᱧᱪᱟᱣᱟ, ᱱᱚᱣᱟ ᱠᱚ ᱫᱤᱥ ᱦᱩᱫᱤᱥ ᱛᱮᱦᱮᱧ ᱟᱹᱵᱤᱱ ᱱᱚᱰᱮ ᱵᱤᱱ ᱪᱟᱞ ᱦᱚᱴᱚ ᱠᱟᱜᱼᱟ, ᱫᱚᱦᱚ ᱦᱚᱴᱚ ᱠᱟᱜᱼᱟ ᱵᱤᱱ᱾ ᱟᱫᱚ ᱢᱟ ᱱᱤᱛᱚᱜ ᱛᱮᱦᱮᱧ ᱫᱚ ᱡᱟᱦᱟᱸ ᱠᱟᱛᱷᱟ ᱱᱚᱰᱮ ᱵᱚᱱ ᱟᱸᱡᱚᱢ ᱮᱫᱟ, ᱱᱚᱣᱟ ᱫᱚ ᱠᱟᱱ ᱜᱚᱪᱚᱨ ᱨᱮ ᱨᱮᱵᱮᱫ ᱠᱟᱛᱮ ᱵᱚ ᱤᱫᱤ ᱢᱟ᱾ ᱟᱹᱜᱤᱞ ᱦᱟᱯᱲᱟᱢ ᱠᱚᱫᱚ ᱠᱟᱱ ᱜᱚᱪᱚᱨ ᱨᱮ ᱨᱮᱵᱮᱫ ᱠᱟᱛᱮ ᱠᱚ ᱫᱚᱦᱚ ᱟᱠᱟᱫ ᱛᱮ ᱱᱤᱛᱚᱜ ᱦᱟᱹᱵᱤᱡ ᱟᱵᱚᱣᱟᱜ ᱟᱹᱨᱤᱪᱟᱹᱞᱤ ᱫᱚ ᱱᱚᱝᱠᱟ ᱜᱮ ᱵᱟᱧᱪᱟᱣ ᱢᱮᱱᱟᱜᱼᱟ᱾ ᱟᱫᱚ ᱢᱟ ᱤᱱᱟᱹ ᱠᱷᱟᱱ ᱱᱤᱛᱚᱜ ᱫᱚ ᱟᱵᱚᱭᱤᱡ ᱛᱮᱦᱮᱧᱤᱡ ᱢᱟᱨᱟᱝ ᱯᱮᱲᱟ ᱢᱟᱱᱚᱛᱟᱱ ᱥᱤᱨᱟᱹ ᱢᱚᱱᱛᱨᱤ ᱦᱮᱢᱟᱱᱛ ᱥᱚᱨᱮᱱ ᱜᱚᱢᱠᱮ ᱛᱤᱠᱤᱱᱟᱜ ᱠᱟᱛᱷᱟ ᱵᱚᱱ ᱟᱸᱡᱚᱢᱟ᱾ ᱢᱤᱫ ᱫᱷᱟᱣ ᱢᱟᱥᱮ ᱟᱵᱚᱭᱤᱡ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱤᱱᱤᱡ ᱡᱩᱣᱟᱹᱱ ᱥᱤᱨᱟᱹ ᱢᱚᱱᱛᱨᱤ ᱛᱤ ᱛᱟᱭᱚ ᱠᱟᱛᱮ ᱵᱚ ᱟᱛᱟᱝ ᱫᱟᱨᱟᱢ ᱠᱤᱱᱟ᱾ ᱥᱟᱱᱟᱢ ᱠᱷᱚᱱ ᱯᱟᱹᱦᱤᱞ ᱱᱚᱰᱮ ᱯᱮ ᱥᱟᱱᱟᱢ ᱟᱵᱚ ᱥᱟᱱᱛᱟᱲ ᱢᱟᱱᱣᱟ ᱵᱚ ᱥᱚᱦᱚᱨ ᱥᱮᱴᱮᱨ ᱟᱠᱟᱱ ᱥᱟᱱᱟᱢ ᱠᱚ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱜᱩᱱ ᱢᱟᱱᱟᱣ, ᱡᱚᱦᱟᱨ᱾ ᱱᱚᱰᱮ ᱢᱚᱧᱪ ᱨᱮ ᱡᱟᱦᱟᱸ ᱛᱤᱱᱟᱹᱜ ᱢᱟᱱᱚᱛᱟᱱ ᱠᱚ ᱫᱩᱲᱩᱵ ᱟᱠᱟᱱᱟ, ᱥᱟᱱᱟᱢ ᱠᱚᱣᱟᱜ ᱯᱚᱨᱤᱪᱚᱭ ᱯᱮ ᱵᱟᱲᱟᱭ ᱠᱮᱫ ᱜᱮᱭᱟ᱾ ᱟᱨ ᱟᱵᱚᱨᱮᱱ ᱢᱟᱱᱚᱛᱟᱱ ᱟᱹᱞᱤᱧ ᱥᱟᱞᱟᱜ ᱦᱚᱸ ᱢᱚᱱᱛᱨᱤ ᱢᱮᱱᱟᱭ, ᱟᱫᱚᱨᱱᱤᱭᱚ ᱪᱟᱢᱯᱟᱭ ᱥᱚᱨᱮᱱ ᱡᱤ᱾ ᱱᱤᱛ ᱢᱚᱱᱛᱨᱤ ᱫᱚ ᱡᱟᱹᱨᱩᱲ ᱜᱮᱭᱟ, ᱞᱮᱠᱤᱱ ᱟᱹᱰᱤ ᱚᱱᱩᱵᱷᱚᱵᱤ ᱟᱨ ᱟᱞᱮᱨᱮᱱ ᱢᱟᱨᱜᱚᱫᱚᱨᱥᱚᱠ ᱦᱚᱸ ᱠᱟᱱᱟᱭ᱾ ᱱᱩᱠᱩ ᱫᱚ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱡᱤ ᱨᱮᱱ ᱡᱩᱲᱤ ᱠᱚ ᱠᱟᱱᱟ ᱠᱚ᱾ ᱟᱨ ᱱᱩᱠᱩᱣᱟᱜ ᱜᱮ ᱩᱫᱩᱜ ᱦᱚᱨ ᱛᱮ ᱟᱞᱮ ᱦᱚᱸᱞᱮ ᱛᱟᱲᱟᱢ ᱮᱫᱟ᱾ ᱟᱨ ᱥᱚᱢᱚᱭ ᱟᱹᱪᱩᱨ ᱤᱫᱤᱜ ᱠᱟᱱᱟ, ᱥᱚᱢᱚᱭ ᱡᱟᱦᱟᱸ ᱞᱮᱠᱟ ᱯᱟᱨᱚᱢᱚᱜ ᱠᱟᱱᱟ, ᱥᱚᱢᱚᱭ ᱡᱟᱦᱟᱸ ᱞᱮᱠᱟᱭ ᱛᱟᱲᱟᱢ ᱮᱫᱟ, ᱚᱱᱠᱟᱜᱮ ᱥᱚᱢᱟᱡᱽ ᱨᱮᱭᱟᱜ ᱟᱹᱨᱤᱪᱟᱹᱞᱤ ᱦᱚᱸ, ᱥᱟᱱᱟᱢ ᱥᱚᱢᱟᱡᱽ ᱨᱮᱭᱟᱜ, ᱮᱠᱷᱮᱱ ᱟᱵᱚᱣᱟᱜ ᱜᱮ ᱵᱟᱝ, ᱥᱟᱱᱟᱢ ᱥᱚᱢᱟᱡᱽ ᱦᱚᱸᱠᱚ ᱛᱟᱲᱟᱢ ᱮᱫᱟ᱾ ᱛᱮᱦᱮᱧ ᱱᱚᱣᱟ ᱞᱩᱜᱩᱵᱩᱨᱩ ᱜᱷᱟᱱᱴᱟ ᱵᱟᱲᱤ ᱨᱮᱭᱟᱜ ᱱᱚᱣᱟ ᱫᱷᱚᱨᱚᱢ ᱜᱟᱲ ᱨᱮ ᱛᱮᱦᱮᱧ ᱫᱚ ᱯᱩᱨᱟᱹ ᱵᱷᱟᱨᱚᱛ ᱥᱟᱶ ᱥᱟᱶᱛᱮ ᱟᱰᱮ ᱯᱟᱥᱮ ᱨᱮ ᱟᱵᱚᱣᱟᱜ ᱱᱮᱯᱟᱞ ᱫᱤᱥᱚᱢ ᱢᱮᱱᱟᱜᱼᱟ, ᱵᱟᱝᱞᱟᱫᱮᱥ ᱠᱚᱦᱚᱸ ᱢᱮᱱᱟᱜᱼᱟ᱾ ᱚᱱᱛᱮ ᱠᱷᱚᱱ ᱦᱚᱸᱠᱚ ᱱᱚᱰᱮ ᱯᱮᱲᱟ ᱦᱚᱲ ᱠᱚᱠᱚ ᱥᱚᱦᱚᱨ ᱥᱮᱴᱮᱨ ᱟᱠᱟᱱᱟ᱾ ᱩᱱᱠᱩ ᱦᱚᱸ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱹᱰᱤ ᱠᱷᱟᱴᱚ ᱛᱮᱜᱮ ᱠᱟᱛᱷᱟᱧ ᱨᱚᱲᱟ᱾ 2 ᱫᱤᱱ ᱨᱮᱭᱟᱜ ᱱᱚᱣᱟ ᱠᱟᱨᱭᱚᱠᱨᱚᱢ ᱠᱟᱱᱟ᱾ ᱟᱭᱢᱟ ᱥᱟᱢᱟᱡᱤᱠ ᱥᱩᱥᱟᱹᱨᱤᱭᱟᱹ ᱠᱚ ᱱᱚᱰᱮ ᱠᱚ ᱡᱟᱨᱣᱟ ᱟᱠᱟᱱᱟ ᱟᱨ ᱥᱚᱢᱟᱡᱽ ᱵᱟᱠᱷᱨᱟ ᱪᱮᱫ ᱠᱟᱛᱷᱟ ᱜᱚᱴᱟ ᱦᱩᱭᱩᱜᱼᱟ, ᱚᱱᱟ ᱠᱚ ᱜᱚᱴᱟᱭᱟ᱾ ᱟᱨ ᱟᱵᱚᱣᱟᱜ ᱡᱤᱢᱢᱮᱣᱟᱨᱤ ᱫᱚ ᱱᱚᱣᱟ ᱠᱟᱱ ᱜᱮᱭᱟ, ᱡᱟᱦᱟᱸ ᱨᱮᱜᱮ ᱟᱵᱚ ᱢᱮᱱᱟᱜ ᱵᱚᱱᱟ, ᱡᱟ ᱡᱟᱭᱜᱟ ᱨᱮ ᱟᱵᱚ ᱵᱚᱱ ᱫᱩᱲᱩᱵ ᱟᱠᱟᱱᱟ, ᱚᱠᱚᱭ ᱱᱚᱠᱨᱤ ᱯᱮᱥᱟ ᱨᱮ ᱢᱮᱱᱟᱭᱟ, ᱚᱠᱚᱭ ᱪᱟᱥᱟᱵᱟᱥᱟ ᱨᱮ ᱢᱮᱱᱟᱭᱟ, ᱚᱠᱚᱭ ᱨᱟᱡᱽᱱᱤᱛ ᱤᱭᱟᱹ ᱨᱮ ᱢᱮᱱᱟᱭᱟ, ᱪᱷᱮᱛᱨᱚ ᱨᱮ ᱢᱮᱱᱟᱭᱟ, ᱚᱠᱚᱭ ᱯᱩᱞᱤᱥ ᱨᱮ ᱢᱮᱱᱟᱭᱟ, ᱚᱠᱚᱭ ᱟᱨᱢᱤ ᱨᱮ ᱢᱮᱱᱟᱭᱟ, ᱰᱚᱠᱴᱚᱨ ᱠᱟᱱᱟ ᱠᱚ, ᱪᱤᱞᱤ ᱪᱤᱞᱤ ᱥᱟᱱᱟᱢ ᱫᱤᱥᱚᱢ ᱨᱮ ᱠᱤᱪᱷᱩ ᱠᱤᱪᱷᱩ ᱦᱚᱲ ᱟᱵᱚ ᱥᱟᱱᱛᱟᱲ ᱨᱮᱱ ᱦᱚᱸ ᱱᱤᱛ ᱫᱚᱠᱚ ᱯᱟᱥᱱᱟᱣ ᱠᱟᱱᱟ᱾ ᱟᱫᱚ ᱡᱟᱦᱟᱸ ᱞᱮᱠᱟ ᱛᱮᱦᱮᱧ ᱱᱚᱰᱮ ᱟᱵᱚ ᱥᱟᱱᱛᱟᱲ ᱦᱚᱯᱚᱱ ᱞᱟᱹᱜᱤᱫ ᱪᱮᱫ ᱞᱮᱠᱟ ᱠᱟᱛᱷᱟ ᱠᱚ ᱜᱚᱴᱟᱭᱟ ᱟᱨ ᱱᱚᱣᱟ ᱨᱮ ᱪᱮᱫ ᱟᱵᱚᱣᱟᱜ ᱵᱷᱟᱜᱤᱫᱟᱨᱤ ᱦᱩᱭᱩᱜᱼᱟ, ᱚᱱᱟ ᱵᱷᱟᱜᱤᱫᱟᱨᱤ ᱡᱟᱦᱟᱸ ᱞᱮᱠᱟ ᱛᱮᱜᱮ ᱟᱵᱚ ᱵᱚᱱ ᱮᱢ ᱢᱟ᱾ ᱵᱚᱭᱦᱟ ᱠᱚ, ᱟᱵᱚ ᱥᱟᱱᱛᱟᱲ ᱥᱚᱢᱟᱡᱽ ᱟᱹᱫᱤᱵᱟᱹᱥᱤ ᱥᱚᱢᱟᱡᱽ ᱨᱮᱭᱟᱜ ᱢᱤᱫᱴᱟᱝ ᱦᱤᱥᱥᱟ᱾ ᱟᱹᱫᱤᱵᱟᱹᱥᱤ ᱨᱮ ᱟᱭᱢᱟ ᱠᱚ ᱢᱮᱱᱟᱜ ᱠᱚᱣᱟ, ᱚᱱᱟᱨᱮ ᱥᱟᱱᱛᱟᱲ ᱥᱚᱢᱟᱡᱽ ᱥᱟᱱᱟᱢ ᱠᱷᱚᱱ ᱡᱟᱹᱥᱛᱤ ᱥᱚᱝᱠᱷᱭᱟ ᱨᱮᱦᱚᱸ ᱢᱮᱱᱟᱜ ᱵᱚᱱᱟ ᱯᱩᱨᱟ ᱵᱷᱟᱨᱚᱛ ᱫᱤᱥᱚᱢ ᱨᱮ᱾ ᱟᱨ ᱨᱚᱲ ᱨᱚᱯᱚᱲ ᱨᱮᱦᱚᱸ ᱥᱟᱱᱟᱢ ᱠᱷᱚᱱ ᱡᱟᱹᱥᱛᱤ ᱢᱮᱱᱟᱜ ᱵᱚᱱᱟ᱾ ᱟᱨ ᱵᱤᱥᱮᱥ ᱠᱟᱨ ᱡᱷᱟᱲᱠᱷᱚᱸᱰ ᱠᱷᱚᱱ ᱟᱹᱫᱤᱵᱟᱹᱥᱤ ᱵᱟᱠᱷᱨᱟ, ᱥᱟᱱᱟᱢ ᱟᱹᱫᱤᱵᱟᱹᱥᱤ ᱵᱟᱠᱷᱨᱟ ᱡᱟ ᱫᱤᱥᱚᱢ ᱨᱮ ᱱᱤᱛᱤ ᱱᱤᱨᱫᱷᱟᱨᱚᱱ ᱦᱚᱲ ᱠᱚᱠᱚ ᱫᱩᱲᱩᱵ ᱠᱟᱱᱟ, ᱩᱱᱠᱩ ᱴᱷᱮᱱ ᱱᱚᱣᱟ ᱫᱤᱥᱚᱢ ᱠᱷᱚᱱ ᱜᱮ ᱥᱟᱱᱟᱢ ᱠᱷᱚᱱ ᱯᱟᱹᱦᱤᱞ ᱡᱟᱜᱮ ᱟᱹᱫᱤᱵᱟᱹᱥᱤ ᱞᱟᱹᱜᱤᱫ ᱠᱟᱛᱷᱟ ᱦᱩᱭᱩᱜ ᱞᱟᱹᱠᱛᱤ ᱠᱟᱱᱟ, ᱚᱱᱟ ᱠᱟᱛᱷᱟ ᱠᱚ ᱨᱚᱲ ᱮᱫᱟ᱾ ᱯᱩᱨᱟ ᱵᱷᱟᱨᱚᱛ ᱫᱤᱥᱚᱢ ᱨᱮ ᱠᱚᱢ ᱵᱮᱥᱤ ᱟᱹᱫᱤᱵᱟᱹᱥᱤ ᱥᱚᱢᱟᱡᱽ ᱢᱮᱱᱟᱜ ᱠᱚᱣᱟ, ᱞᱮᱠᱤᱱ ᱡᱟᱦᱟᱸ ᱛᱤᱱᱟᱹᱜ ᱥᱚᱠᱨᱤᱭᱚ ᱟᱹᱫᱤᱵᱟᱹᱥᱤ ᱥᱚᱢᱟᱡᱽ ᱢᱮᱱᱟᱜ ᱠᱚᱣᱟ ᱟᱨ ᱢᱤᱫ ᱡᱩᱢᱤᱫ ᱢᱮᱱᱟᱜ ᱠᱚᱣᱟ, ᱢᱚᱴᱟᱢᱩᱴᱤ ᱡᱷᱟᱲᱠᱷᱚᱸᱰ ᱫᱤᱥᱚᱢ ᱨᱮᱜᱮ ᱧᱮᱞᱚᱜ ᱠᱟᱱᱟ᱾ ᱟᱨ ᱚᱱᱟ ᱛᱮᱜᱮ ᱛᱷᱚᱲᱟ ᱜᱟᱱ ᱡᱚ ᱟᱯᱱᱟᱨ ᱥᱟᱢᱟᱡᱤᱠ ᱵᱮᱵᱚᱥᱛᱷᱟ ᱨᱮ ᱪᱤᱠᱟᱛᱮ ᱟᱨᱦᱚᱸ ᱦᱚᱲ ᱠᱚ ᱦᱟᱱᱛᱮ ᱱᱟᱛᱮ ᱠᱚ ᱯᱟᱥᱱᱟᱜ, ᱱᱚᱣᱟ ᱞᱟᱹᱜᱤᱫ ᱦᱚᱸ ᱢᱤᱫᱴᱟᱝ ᱥᱚᱲᱭᱚᱱᱛᱨᱚ ᱦᱟᱢᱮᱥᱟ ᱨᱟᱪᱟᱣ ᱤᱫᱤᱜ ᱠᱟᱱᱟ᱾ ᱟᱯᱮ ᱯᱮ ᱵᱟᱲᱟᱭᱟ, ᱥᱟᱱᱟᱢ ᱡᱤᱱᱤᱥ ᱨᱮᱭᱟᱜ ᱵᱟᱨ ᱯᱟᱦᱞᱩ ᱛᱟᱦᱮᱱᱟ, ᱵᱮᱥ ᱟᱨ ᱵᱟᱹᱲᱤᱡ᱾ ᱥᱟᱱᱟᱢ ᱡᱤᱱᱤᱥ ᱨᱮᱭᱟᱜ, ᱢᱟᱱᱣ ᱡᱤᱵᱚᱱ ᱨᱮᱦᱚᱸ ᱟᱨ ᱡᱤᱣ ᱡᱚᱱᱛᱩ ᱡᱤᱵᱚᱱ ᱨᱮᱦᱚᱸ, ᱱᱤᱨᱡᱤᱣ ᱨᱮᱦᱚᱸ, ᱥᱟᱱᱟᱢ ᱡᱤᱱᱤᱥ ᱨᱮ ᱵᱟᱨᱭᱟ ᱯᱟᱦᱞᱩ ᱦᱟᱢᱮᱥᱟ ᱛᱟᱦᱮᱱ ᱠᱟᱱᱟ, ᱱᱮᱜᱮᱴᱤᱵᱷ, ᱯᱚᱡᱤᱴᱤᱵᱷ᱾ ᱵᱮᱥ ᱦᱚᱲ ᱠᱚ ᱛᱟᱦᱮᱱ ᱠᱷᱟᱱ ᱚᱸᱰᱮ ᱵᱟᱹᱲᱤᱡ ᱦᱚᱲ ᱠᱚ ᱛᱟᱦᱮᱱᱟ᱾ ᱟᱨ ᱥᱮᱫᱟᱭ ᱠᱷᱚᱱ ᱱᱚᱝᱠᱟ ᱜᱮ ᱦᱮᱡ ᱤᱫᱤᱜ ᱠᱟᱱᱟ᱾ ᱟᱨ ᱵᱮᱥ ᱦᱚᱲ ᱟᱨ ᱵᱟᱹᱲᱤᱡ ᱦᱚᱲ ᱛᱟᱞᱟᱨᱮ ᱪᱮᱫ ᱞᱮᱠᱟ ᱥᱚᱢᱚᱱᱣᱚᱭ ᱵᱮᱱᱟᱣ ᱛᱟᱦᱮᱱ, ᱟᱨ ᱪᱮᱫ ᱞᱮᱠᱟ ᱵᱟᱹᱲᱤᱡ ᱦᱚᱲ ᱥᱟᱱᱟᱢ ᱵᱮᱥ ᱦᱚᱲ ᱠᱚᱭ ᱵᱟᱹᱲᱤᱡ ᱠᱚᱢᱟ, ᱟᱨ ᱯᱩᱨᱟᱹ ᱵᱮᱵᱚᱥᱛᱷᱟ ᱥᱚᱢᱟᱡᱽ ᱵᱟᱹᱲᱤᱡᱚᱜ ᱢᱟ, ᱚᱱᱟ ᱟᱞᱚ ᱦᱩᱭᱩᱜ ᱢᱟ ᱞᱟᱹᱜᱤᱫ ᱟᱭᱢᱟ ᱞᱮᱠᱟᱱ ᱵᱮᱵᱚᱥᱛᱷᱟ ᱛᱮ ᱚᱱᱟ ᱨᱚᱠᱟᱣ ᱞᱟᱹᱜᱤᱫ ᱦᱚᱸ ᱦᱚᱲ ᱠᱚ ᱠᱟᱹᱢᱤᱭᱟ᱾ ᱚᱱᱟ ᱛᱟᱞᱟᱨᱮ ᱚᱱᱟ ᱵᱮᱥ ᱟᱨ ᱵᱟᱹᱲᱤᱡ ᱵᱟᱱᱟᱨ ᱦᱚᱲ ᱱᱚᱝᱠᱟ ᱜᱮ ᱢᱤᱫᱴᱟᱝ ᱠᱷᱩᱱᱴᱤ ᱨᱮᱜᱮ ᱠᱚ ᱛᱚᱞᱚᱜ ᱠᱟᱱᱟ, ᱡᱟ ᱥᱚᱢᱟᱡᱽ ᱨᱮᱭᱟᱜ ᱟᱵᱚᱣᱟᱜ ᱵᱚᱸᱜᱟ ᱵᱩᱨᱩ ᱠᱚ ᱢᱮᱱᱟᱜ ᱠᱚ, ᱩᱱᱠᱩᱣᱟᱜ ᱠᱷᱩᱱᱴᱤ ᱨᱮᱜᱮ ᱥᱟᱱᱟᱢ ᱠᱚᱠᱚ ᱛᱚᱞ ᱛᱟᱦᱮᱱ ᱠᱟᱱᱟ᱾ ᱞᱮᱠᱤᱱ ᱠᱟᱹᱢᱤ ᱫᱚ ᱵᱤᱞᱠᱩᱞ ᱵᱷᱮᱜᱟᱨ ᱵᱷᱮᱜᱟᱨ ᱠᱚ ᱠᱟᱹᱢᱤᱭᱟ᱾ ᱛᱚ ᱚᱱᱠᱟ ᱜᱮ ᱱᱤᱛ ᱧᱮᱞ ᱯᱮ, ᱱᱚᱣᱟ ᱫᱷᱚᱨᱚᱢ ᱜᱟᱲ ᱯᱩᱨᱟᱹ ᱵᱷᱟᱨᱚᱛ ᱫᱤᱥᱚᱢ ᱥᱟᱱᱛᱟᱲ ᱥᱚᱢᱟᱡᱽ ᱨᱮᱭᱟᱜ ᱢᱤᱫᱴᱟᱝ ᱢᱮᱱᱟᱵᱚᱱ ᱥᱟᱱᱟᱢ ᱠᱷᱚᱱ ᱯᱚᱵᱤᱛᱨᱚ ᱥᱛᱷᱚᱞ ᱵᱚᱱ ᱢᱮᱱ, ᱟᱨ ᱚᱸᱰᱮ ᱢᱤᱫᱴᱟᱝ ᱰᱤᱵᱷᱤᱥᱤ ᱠᱷᱚᱱ ᱦᱟᱭᱰᱮᱞ ᱯᱨᱚᱡᱮᱠᱴ ᱠᱚ ᱟᱹᱜᱩᱭᱮᱫᱟ᱾ ᱦᱟᱞᱟᱸᱠᱤ ᱤᱧ ᱴᱷᱮᱱ ᱚᱠᱟ ᱨᱮᱦᱚᱸ ᱵᱤᱫᱷᱤᱵᱚᱛ ᱨᱩᱯ ᱛᱮᱫᱚ ᱠᱟᱜᱚᱡᱽ ᱵᱟᱝ ᱦᱮᱡ ᱟᱠᱟᱱᱟ, ᱞᱮᱠᱤᱱ ᱠᱷᱩᱥᱩᱨ ᱯᱷᱩᱥᱩᱨ, ᱠᱷᱩᱥᱩᱨ ᱯᱷᱩᱥᱩᱨ ᱪᱟᱞᱟᱜ ᱠᱟᱱ ᱛᱟᱦᱮᱸᱫ᱾ ᱟᱨ ᱚᱱᱟ ᱛᱟᱞᱟᱨᱮ ᱟᱵᱚᱨᱮᱱ ᱥᱟᱢᱟᱡᱤᱠ ᱥᱩᱥᱟᱹᱨᱤᱭᱟᱹ ᱠᱚ ᱱᱚᱣᱟ ᱠᱷᱩᱥᱩᱨ ᱯᱷᱩᱥᱩᱨ ᱛᱟᱞᱟᱨᱮ ᱱᱩᱠᱩᱣᱟᱜ ᱞᱩᱛᱩᱨ ᱨᱮᱦᱚᱸ ᱱᱚᱣᱟ ᱠᱟᱛᱷᱟ ᱠᱚ ᱥᱮᱱ ᱮᱱᱟ᱾ ᱠᱤᱪᱷᱩ ᱜᱚᱛᱤᱵᱤᱫᱷᱤ ᱱᱩᱠᱩ ᱦᱚᱸᱠᱚ ᱧᱮᱞ ᱠᱮᱫᱟ ᱟᱨ ᱤᱧ ᱠᱚ ᱞᱟᱹᱭ ᱥᱚᱫᱚᱨ ᱟᱹᱫᱤᱧᱟ᱾ ᱟᱨ ᱛᱟᱨᱯᱚᱨᱮ ᱱᱚᱣᱟ ᱥᱚᱵᱷᱟ ᱨᱤᱧ ᱞᱟᱹᱭ ᱟᱯᱮ ᱠᱟᱱ, ᱡᱟᱵ ᱛᱟᱠ ᱤᱧ ᱢᱮᱱᱟᱧᱟ ᱱᱚᱰᱮ ᱟᱯᱮ ᱥᱟᱞᱟᱜ ᱱᱚᱣᱟ ᱫᱤᱥᱚᱢ ᱨᱮᱭᱟᱜ ᱪᱚᱴ ᱢᱟᱹᱪᱤ ᱨᱮ, ᱛᱚ ᱱᱚᱣᱟ ᱞᱩᱜᱩᱵᱩᱨᱩ ᱜᱷᱟᱱᱴᱟ ᱵᱟᱲᱤ ᱨᱮᱭᱟᱜ ᱢᱤᱫᱴᱟᱝ ᱦᱚᱸ ᱤᱭᱟᱹ ᱫᱟᱜ ᱵᱟᱠᱚ ᱵᱟᱹᱲᱤᱡ ᱫᱟᱲᱮᱭᱟᱜᱼᱟ᱾ ᱱᱚᱣᱟ ᱫᱷᱚᱨᱚᱢ ᱜᱟᱲ ᱨᱮᱭᱟᱜ ᱢᱤᱫᱴᱟᱝ ᱫᱷᱩᱲᱤ ᱤᱧ ᱦᱚᱸ ᱠᱟᱹᱱᱟᱹᱧ, ᱛᱚ ᱥᱣᱟᱵᱷᱟᱵᱤᱠ ᱨᱩᱯ ᱛᱮ ᱢᱤᱫᱴᱟᱝ ᱫᱟᱭᱤᱛᱛᱚ ᱤᱧᱟᱹᱜ ᱦᱚᱸ ᱢᱮᱱᱟᱜᱼᱟ᱾ ᱟᱨ ᱟᱵᱚᱣᱟᱜ ᱚᱫᱷᱤᱠᱟᱨ ᱦᱚᱸ ᱢᱮᱱᱟᱜᱼᱟ᱾ ᱟᱨ ᱪᱮᱫᱟᱜ ᱠᱤ ᱟᱵᱚ ᱥᱚᱢᱟᱡᱽ ᱨᱮᱱ ᱥᱟᱱᱟᱢ ᱠᱷᱚᱱ ᱞᱟᱛᱟᱨ ᱠᱚ ᱢᱮᱱᱟ ᱠᱚ, ᱥᱟᱱᱟᱢ ᱠᱷᱚᱱ ᱠᱚᱢᱡᱳᱨ ᱣᱚᱨᱜ ᱟᱹᱫᱤᱵᱟᱹᱥᱤ ᱥᱚᱢᱟᱡᱽ ᱠᱟᱱᱟ ᱠᱚ᱾ ᱞᱮᱠᱤᱱ ᱥᱟᱹᱨᱤᱜᱮ ᱠᱚᱢᱡᱳᱨ ᱢᱟ ᱢᱮᱱᱟᱜ ᱵᱚᱱ ᱜᱮᱭᱟ, ᱨᱮᱸᱜᱮᱡ ᱛᱮᱛᱟᱝ ᱢᱮᱱᱟᱜ ᱵᱚᱱ ᱜᱮᱭᱟ, ᱞᱮᱠᱤᱱ ᱥᱣᱟᱵᱷᱤᱢᱟᱱ ᱟᱵᱚᱣᱟᱜ ᱛᱟᱞᱟᱨᱮ ᱟᱹᱰᱤ ᱵᱟᱲᱮ ᱫᱟᱨᱮ ᱞᱮᱠᱟ ᱢᱤᱫᱴᱟᱝ ᱟᱹᱰᱤ ᱥᱟᱺᱜᱤᱧ ᱥᱟᱺᱜᱤᱧ ᱫᱷᱟᱹᱵᱤᱡ ᱱᱚᱣᱟ ᱥᱣᱟᱵᱷᱤᱢᱟᱱ ᱨᱮᱭᱟᱜ ᱨᱮᱦᱮᱫ ᱟᱵᱚ ᱴᱷᱮᱱ ᱢᱮᱱᱟᱜᱼᱟ᱾ ᱚᱱᱟ ᱛᱮᱜᱮ ᱫᱤᱥᱚᱢ ᱨᱮ ᱤᱱᱟᱹ ᱞᱟᱹᱲᱦᱟᱹᱭ ᱛᱟᱯᱟᱢ ᱦᱩᱭᱱᱟ, ᱤᱱᱟᱹ ᱨᱟᱡᱟ ᱢᱟᱦᱟᱨᱟᱡᱟ ᱥᱟᱱᱟᱢ ᱠᱚ ᱦᱮᱡ ᱵᱟᱲᱟᱭᱮᱱᱟ, ᱟᱝᱨᱮᱡᱽ ᱯᱟᱝᱨᱮᱡᱽ ᱠᱚ ᱦᱮᱡ ᱮᱱᱟ, ᱥᱟᱱᱟᱢ ᱠᱚᱠᱚ ᱛᱚᱞ ᱤᱫᱤ ᱠᱮᱫ ᱠᱚᱣᱟ, ᱥᱟᱱᱟᱢ ᱠᱚᱣᱟᱜ ᱥᱚᱢᱟᱡᱽ ᱠᱚ ᱤᱭᱟᱹ ᱵᱟᱲᱟ ᱠᱮᱫᱟ᱾ ᱞᱮᱠᱤᱱ ᱟᱵᱚᱣᱟᱜ ᱟᱹᱫᱤᱵᱟᱹᱥᱤ ᱥᱚᱢᱟᱡᱽ ᱫᱚ ᱵᱟᱠᱚ ᱠᱟᱵᱽᱡᱟ ᱫᱟᱲᱮᱭᱟᱫᱟ᱾ ᱛᱷᱚᱲᱟ ᱵᱚᱦᱚᱛ ᱵᱚᱱ ᱡᱟᱹᱨᱩᱲ ᱟᱵᱚᱨᱮᱱ ᱟᱹᱭᱩᱨᱟᱹᱱᱤ ᱠᱚ ᱱᱚᱣᱟ ᱨᱮᱠᱚ ᱟᱵᱚ ᱵᱟᱧᱪᱟᱣ ᱞᱟᱹᱜᱤᱫ ᱟᱯᱱᱟᱨ ᱡᱤᱣᱤ ᱠᱚ ᱟᱞᱟᱭ ᱠᱮᱫᱟ᱾ ᱟᱨ ᱩᱱᱠᱩᱣᱟᱜ ᱱᱚᱣᱟ ᱡᱤᱣᱤ ᱟᱞᱟᱭ ᱛᱮᱜᱮ ᱱᱚᱣᱟ ᱫᱤᱥᱚᱢ ᱨᱮ ᱟᱵᱚ ᱱᱤᱛ ᱱᱚᱣᱟ ᱢᱟᱨᱟᱝ ᱵᱩᱨᱩᱣᱟᱜ ᱩᱢᱩᱞ ᱨᱮᱵᱚᱱ ᱫᱩᱲᱩᱵ ᱟᱠᱟᱱᱟ᱾ ᱟᱹᱫᱤᱵᱟᱹᱥᱤ ᱥᱚᱢᱟᱡᱽ ᱥᱟᱱᱟᱢ ᱠᱷᱚᱱ ᱢᱟᱨᱮ ᱥᱚᱢᱟᱡᱽ᱾ ᱤᱛᱤᱦᱟᱥᱠᱟᱨ ᱠᱚ ᱢᱮᱱᱟ, ᱟᱨ ᱥᱚᱝᱵᱤᱫᱷᱟᱱ ᱦᱚᱸᱭ ᱢᱮᱱᱟ, ᱟᱨ ᱥᱟᱱᱟᱢ ᱠᱷᱚᱱ ᱢᱟᱨᱮ ᱥᱚᱢᱟᱡᱽ ᱱᱤᱛ ᱱᱚᱣᱟ ᱵᱟᱧᱪᱟᱣ ᱞᱟᱹᱜᱤᱫ ᱚᱠᱚᱭ ᱵᱟᱦᱨᱮ ᱠᱷᱚᱱ ᱫᱚ ᱦᱮᱡ ᱠᱟᱛᱮ ᱵᱟᱠᱚ ᱵᱟᱧᱪᱟᱣ ᱛᱟᱵᱚᱱᱟ᱾ ᱱᱚᱣᱟ ᱫᱚ ᱟᱯᱱᱟᱨ ᱛᱮᱜᱮ ᱞᱟᱦᱟ ᱦᱮᱡ ᱠᱟᱛᱮ ᱱᱚᱣᱟ ᱨᱮ ᱜᱚᱲᱚ ᱦᱩᱭᱩᱜ ᱛᱟᱵᱚᱱᱟ᱾ ᱵᱟᱠᱷᱟᱡ ᱱᱚᱣᱟ ᱢᱟᱱᱣᱟ ᱡᱤᱵᱚᱱ ᱨᱮ ᱟᱯᱮ ᱢᱤᱫᱴᱟᱝ ᱠᱟᱛᱷᱟ ᱯᱮ ᱟᱸᱡᱚᱢ ᱜᱮᱭᱟ ᱠᱤ ᱡᱮ ᱫᱟᱜ ᱨᱮ, ᱥᱚᱢᱩᱱᱫᱚᱨ ᱨᱮ ᱢᱟᱨᱟᱝ ᱦᱟᱹᱠᱩ ᱠᱟᱹᱴᱤᱡ ᱦᱟᱹᱠᱩ ᱠᱚ ᱡᱚᱢᱮᱫ ᱠᱚᱣᱟ᱾ ᱚᱱᱠᱟᱜᱮ ᱥᱟᱢᱟᱡᱤᱠ ᱵᱮᱵᱚᱥᱛᱷᱟ ᱨᱮᱦᱚᱸ ᱡᱚ ᱢᱟᱨᱟᱝ ᱥᱚᱢᱟᱡᱽ ᱢᱮᱱᱟᱜᱼᱟ, ᱡᱟᱵ ᱟᱹᱰᱤ ᱯᱨᱚᱵᱩᱫᱷ ᱥᱚᱢᱟᱡᱽ ᱠᱚ ᱢᱮᱱᱟᱜ ᱠᱚᱣᱟ, ᱩᱱᱠᱩ ᱠᱚᱢᱡᱳᱨ ᱥᱚᱢᱟᱡᱽ ᱠᱚ ᱡᱚᱢ ᱠᱚᱣᱟ᱾ ᱚᱱᱟᱛᱮ ᱵᱟᱹᱭ ᱵᱟᱹᱭ ᱛᱮ ᱥᱟᱱᱟᱢ ᱡᱤᱱᱤᱥ ᱵᱚᱫᱚᱞ ᱤᱫᱤᱜ ᱠᱟᱱᱟ᱾ ᱟᱨ ᱡᱟᱵ ᱥᱟᱱᱟᱢ ᱠᱷᱚᱱ ᱢᱟᱨᱮ ᱥᱚᱢᱟᱡᱽ ᱠᱟᱱᱟ ᱵᱚᱱ, ᱛᱚ ᱥᱟᱱᱟᱢ ᱠᱷᱚᱱ ᱡᱟᱹᱥᱛᱤ ᱦᱩᱭ ᱞᱟᱹᱠᱛᱤ ᱠᱟᱱ ᱛᱟᱦᱮᱸᱫ ᱱᱚᱣᱟ ᱫᱷᱟᱹᱨᱛᱤ ᱫᱤᱥᱚᱢ ᱨᱮ᱾ ᱞᱮᱠᱤᱱ ᱱᱤᱛ ᱟᱵᱚ ᱚᱠᱟ ᱚᱠᱟᱨᱮ ᱤᱱᱟᱹᱜ ᱤᱭᱟᱹ ᱨᱮ ᱢᱮᱱᱟᱜ ᱵᱚᱱᱟ, ᱢᱩᱥᱠᱤᱞ ᱨᱮ, ᱠᱤ ᱟᱵᱚ ᱛᱟᱞᱟ ᱨᱮᱜᱮ, ᱟᱵᱚ ᱟᱹᱫᱤᱵᱟᱹᱥᱤ ᱛᱟᱞᱟ ᱨᱮᱜᱮ ᱧᱮᱞ ᱠᱚᱣᱟ ᱵᱚᱱ, ᱟᱹᱫᱤᱢ ᱡᱚᱱᱡᱟᱛᱤ ᱠᱚ ᱢᱮᱱᱟᱜ ᱠᱚᱣᱟ, ᱞᱮᱠᱷᱟ ᱛᱮ ᱢᱮᱱᱟᱜ ᱠᱚᱣᱟ᱾ ᱱᱤᱛ ᱦᱚᱸ ᱡᱷᱟᱲᱠᱷᱚᱸᱰ ᱨᱮ ᱢᱤᱫᱴᱟᱝ ᱵᱟᱨᱭᱟ ᱢᱤᱫᱴᱟᱝ ᱵᱟᱨᱭᱟ ᱥᱚᱢᱟᱡᱽ ᱢᱟ ᱢᱟᱛᱨᱚ 2000, 1500 ᱜᱟᱱ ᱥᱟᱨᱮᱡ ᱢᱮᱱᱟᱜ ᱠᱚᱣᱟ᱾ ᱟᱨ ᱩᱱᱠᱩ ᱦᱚᱲ ᱠᱚ ᱪᱟᱵᱟᱭᱮᱱ ᱠᱷᱟᱱ ᱚᱱᱟ ᱥᱚᱢᱟᱡᱽ ᱦᱚᱸ ᱪᱟᱵᱟᱭᱮᱱᱟ᱾ ᱟᱨ ᱱᱚᱣᱟ ᱥᱚᱢᱟᱡᱽ ᱫᱚ ᱱᱚᱝᱠᱟ ᱫᱚ ᱵᱟᱝ ᱪᱟᱵᱟᱜ ᱠᱟᱱᱟ᱾ ᱱᱚᱣᱟ ᱥᱚᱢᱟᱡᱽ ᱫᱚ ᱱᱚᱣᱟ ᱪᱟᱵᱟ ᱞᱟᱹᱜᱤᱫ ᱢᱤᱫᱴᱟᱝ ᱯᱨᱚᱠᱨᱤᱭᱟ ᱢᱮᱱᱟᱜᱼᱟ, ᱡᱚ ᱟᱢ ᱛᱚᱨ ᱛᱮ ᱟᱵᱚ ᱵᱟᱵᱚᱱ ᱧᱮᱞ ᱫᱟᱲᱮᱭᱟᱜᱼᱟ᱾ ᱟᱵᱚᱨᱮᱱ ᱠᱤᱪᱷᱩ ᱢᱤᱫᱴᱟᱝ ᱵᱟᱨᱭᱟ ᱦᱚᱲ, ᱩᱱᱠᱩ ᱠᱚ ᱧᱮᱞ ᱵᱩᱡᱷᱟᱹᱣ ᱮᱫᱟ ᱟᱨ ᱩᱱᱠᱩ ᱠᱚ ᱞᱟᱹᱭ ᱟᱵᱚᱱ ᱠᱟᱱᱟ᱾ ᱛᱚᱵᱮ ᱜᱮ ᱟᱵᱚ ᱛᱷᱚᱲᱟ ᱵᱚᱱ ᱮᱵᱷᱮᱱᱚᱜ ᱠᱟᱱᱟ᱾ ᱪᱮᱫᱟᱜ ᱠᱤ ᱟᱵᱚ ᱛᱟᱞᱟᱨᱮ ᱥᱤᱠᱪᱷᱟ ᱨᱮᱭᱟᱜ ᱜᱷᱳᱨ ᱚᱵᱷᱟᱵᱽ ᱢᱮᱱᱟᱜᱼᱟ᱾ ᱟᱵᱚ ᱛᱟᱞᱟᱨᱮ ᱨᱮᱸᱜᱮᱡ, ᱟᱨ ᱯᱤᱪᱷᱲᱟᱯᱚᱱ ᱨᱮᱭᱟᱜ ᱵᱮᱵᱚᱥᱛᱷᱟ ᱟᱹᱰᱤ ᱡᱟᱹᱥᱛᱤ ᱢᱮᱱᱟᱜᱼᱟ᱾ ᱟᱵᱚ ᱦᱚᱲ ᱨᱮᱱ ᱛᱤᱱᱟᱹᱜ ᱱᱚᱰᱮ ᱱᱚᱣᱟ ᱫᱤᱥᱚᱢ ᱨᱮ IAS, IPS ᱵᱚᱱ ᱧᱮᱞ ᱠᱚᱣᱟ? ᱵᱟᱢ ᱢᱮᱱ ᱫᱟᱲᱮᱭᱟᱜᱼᱟ᱾ ᱛᱤᱱᱟᱹᱜ ᱱᱚᱣᱟ ᱫᱤᱥᱚᱢ ᱨᱮ ᱡᱟᱡᱽ ᱠᱚᱵᱚᱱ ᱧᱮᱞ ᱠᱚᱣᱟ? ᱵᱟᱢ ᱧᱮᱞ ᱫᱟᱲᱮᱭᱟᱠᱚᱣᱟ᱾ ᱛᱤᱱᱟᱹᱜ ᱟᱵᱚ ᱱᱚᱣᱟ ᱫᱤᱥᱚᱢ ᱨᱮ ᱥᱟᱱᱛᱟᱲ ᱯᱚᱛᱨᱚᱠᱟᱨ ᱠᱚᱢ ᱧᱮᱞ ᱠᱚᱣᱟ? ᱵᱟᱢ ᱧᱟᱢ ᱠᱚᱣᱟ᱾ ᱛᱤᱱᱟᱹᱜ ᱰᱚᱠᱴᱚᱨ ᱤᱧᱡᱤᱱᱤᱭᱟᱨ ᱮᱢ ᱧᱟᱢ ᱠᱚᱣᱟ? ᱛᱷᱚᱲᱟ ᱜᱟᱱ ᱢᱤᱫᱴᱟᱝ ᱵᱟᱨᱭᱟ ᱱᱮᱛᱟᱨ ᱞᱮᱠᱟᱛᱮ᱾ ᱱᱤᱛᱟᱜ ᱞᱟᱹᱲᱦᱟᱹᱭ ᱵᱩᱫᱽᱫᱷᱤ ᱛᱮ ᱦᱩᱭᱩᱜ ᱠᱟᱱᱟ᱾ ᱢᱤᱫ ᱥᱚᱢᱚᱭ ᱞᱟᱹᱲᱦᱟᱹᱭ ᱟᱜ ᱥᱟᱨ ᱟᱯᱟᱲᱤ ᱛᱮ ᱦᱩᱭᱩᱜ ᱠᱟᱱ ᱛᱟᱦᱮᱸᱫ, ᱜᱩᱞᱤ ᱛᱮ ᱦᱩᱭᱩᱜ ᱠᱟᱱ ᱛᱟᱦᱮᱸᱫ, ᱵᱟᱱᱫᱩᱠ ᱛᱮ ᱦᱩᱭᱩᱜ ᱠᱟᱱ ᱛᱟᱦᱮᱸᱫ᱾ ᱱᱤᱛᱟᱜ ᱞᱟᱹᱲᱦᱟᱹᱭ ᱵᱩᱫᱽᱫᱷᱤ ᱛᱮ ᱦᱩᱭᱩᱜ ᱠᱟᱱᱟ᱾ ᱟᱨ ᱚᱱᱟ ᱡᱟᱵ ᱛᱟᱠ ᱟᱵᱚ ᱴᱷᱮᱱ ᱵᱟᱝ ᱦᱤᱡᱩᱜᱼᱟ, ᱟᱵᱚ ᱦᱚᱲ ᱱᱚᱝᱠᱟ ᱜᱮ ᱛᱷᱚᱲᱟ ᱠᱚ ᱢᱩᱥᱠᱤᱞ ᱨᱮᱠᱚ ᱯᱷᱟᱸᱥᱟᱣ ᱵᱚᱱᱟ᱾ ᱟᱯᱮ ᱯᱮ ᱵᱟᱲᱟᱭᱟ, ᱱᱚᱣᱟ ᱪᱷᱟᱴᱷᱤ ᱚᱱᱩᱥᱩᱪᱤ ᱪᱷᱮᱛᱨᱚ ᱨᱮ ᱢᱤᱫᱴᱟᱝ ᱜᱮ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ, ᱟᱨ ᱚᱱᱟ ᱤᱧ ᱟᱯᱮ ᱛᱟᱞᱟᱨᱮ ᱢᱮᱱᱟᱹᱧ᱾ ᱚᱠᱚᱭ ᱦᱚᱸ ᱵᱟᱹᱱᱩᱜ ᱠᱚᱣᱟ᱾ ᱟᱨ ᱱᱚᱣᱟ ᱴᱷᱮᱱ ᱥᱮᱴᱮᱨᱚᱜ ᱛᱤᱱᱟᱹᱜ ᱦᱚᱲ ᱠᱚᱣᱟᱜ ᱢᱚᱱᱮᱨᱮ ᱛᱤᱱᱟᱹᱜ ᱩᱱᱠᱩ ᱵᱟᱹᱲᱤᱡ ᱠᱚ ᱵᱩᱡᱷᱟᱹᱣ ᱮᱫᱟ, ᱟᱯᱮ ᱵᱟᱯᱮ ᱦᱩᱫᱤᱥ ᱫᱟᱲᱮᱭᱟᱜᱼᱟ᱾ ᱡᱟᱵ ᱠᱷᱚᱱ ᱤᱧ ᱥᱚᱨᱠᱟᱨᱤᱧ ᱵᱮᱱᱟᱣ ᱟᱠᱟᱫᱟ, 1 ᱜᱷᱚᱱᱴᱟ ᱯᱚᱨᱮ ᱠᱷᱚᱱ ᱱᱚᱣᱟ ᱥᱚᱨᱠᱟᱨ ᱧᱩᱨᱦᱟᱣ ᱞᱟᱹᱜᱤᱫ ᱟᱭᱢᱟ ᱞᱮᱠᱟᱱ ᱠᱟᱹᱦᱱᱤ ᱠᱚ ᱵᱮᱱᱟᱣ ᱵᱟᱲᱟᱭᱮᱫᱟ᱾ ᱠᱷᱮᱨ, ᱚᱱᱟ ᱟᱞᱚᱯᱮ ᱪᱤᱱᱛᱟᱹᱭᱟ, ᱟᱯᱮ ᱛᱟᱞᱟ ᱠᱷᱚᱱ ᱜᱮ ᱤᱧ ᱦᱚᱸᱧ ᱩᱰᱩᱠ ᱠᱟᱱᱟ᱾ ᱟᱨ ᱤᱧ ᱧᱮᱞ ᱴᱷᱤᱠ ᱠᱟᱜ ᱠᱚᱣᱟᱧ ᱛᱤᱱᱟᱹᱜ ᱩᱱᱠᱩᱣᱟᱜ ᱵᱟᱹᱲᱤᱡ ᱥᱳᱪ ᱟᱨ ᱵᱤᱪᱟᱨ ᱢᱮᱱᱟᱜᱼᱟ᱾ ᱟᱨ ᱛᱟᱲᱟᱢ ᱛᱟᱲᱟᱢ ᱛᱮ 4 ᱵᱚᱪᱷᱚᱨᱤᱧ ᱯᱟᱨᱚᱢ ᱮᱫᱟ᱾ ᱟᱨ ᱱᱤᱛ ᱱᱚᱣᱟ ᱞᱩᱜᱩᱵᱩᱨᱩ ᱪᱤᱠᱟᱛᱮ ᱡᱟᱭᱡᱩᱜᱽ ᱟᱨ ᱯᱤᱲᱦᱤ ᱫᱟᱨ ᱯᱤᱲᱦᱤ ᱱᱚᱣᱟ ᱠᱚ ᱧᱮᱞ ᱤᱫᱤ ᱢᱟ, ᱱᱚᱣᱟ ᱞᱟᱹᱜᱤᱫ ᱱᱚᱣᱟ ᱡᱮ ᱟᱵᱚᱣᱟᱜ ᱢᱮᱞᱟ ᱠᱟᱱᱟ, ᱨᱟᱡᱽᱠᱤᱭᱚ ᱢᱮᱞᱟ ᱞᱮ ᱵᱮᱱᱟᱣ ᱠᱮᱫᱟ᱾ ᱛᱟᱨᱯᱚᱨᱮ ᱱᱚᱣᱟ ᱨᱮ ᱠᱚᱢ ᱥᱮ ᱠᱚᱢ 20-21 ᱠᱟᱨᱳᱲ ᱴᱟᱠᱟ ᱨᱮᱭᱟᱜ ᱭᱳᱡᱽᱱᱟ ᱞᱮ ᱮᱢ ᱠᱮᱫᱟ ᱠᱤ ᱵᱟᱹᱭ ᱵᱟᱹᱭ ᱛᱮ, ᱯᱟᱹᱦᱤᱞ ᱢᱟ ᱱᱤᱱᱟᱹᱜ ᱜᱟᱱ ᱢᱟ ᱱᱤᱛ ᱵᱚᱱ ᱧᱮᱞᱚᱜ ᱠᱟᱱᱟ, ᱵᱟᱹᱭ ᱵᱟᱹᱭ ᱛᱮ ᱦᱚᱲ ᱠᱚ ᱡᱟᱨᱣᱟ ᱤᱫᱤᱭᱮᱱᱟ, ᱡᱟᱨᱣᱟ ᱤᱫᱤᱭᱮᱱᱟ, ᱡᱟᱨᱣᱟ ᱤᱫᱤᱭᱮᱱᱟ᱾ ᱱᱤᱛ ᱤᱧ ᱦᱮᱞᱤᱠᱚᱯᱴᱟᱨ ᱠᱷᱚᱱᱤᱧ ᱦᱤᱡᱩᱜ ᱠᱟᱱ ᱛᱟᱦᱮᱸᱫ᱾ ᱟᱫᱚ ᱤᱱᱟᱹᱜ ᱦᱚᱲ ᱱᱚᱰᱮ ᱠᱚ ᱦᱮᱡ ᱠᱟᱛᱮ ᱠᱚ ᱯᱟᱥᱱᱟᱣ ᱟᱠᱟᱱᱟ, ᱱᱤᱱᱟᱹᱜ ᱜᱟᱱ ᱫᱚ ᱯᱟᱹᱦᱤᱞ ᱦᱚᱸ ᱵᱟᱹᱧ ᱧᱮᱞ ᱞᱮᱫ ᱯᱮᱭᱟ᱾ ᱞᱮᱠᱤᱱ ᱚᱱᱟ ᱞᱟᱹᱜᱤᱫ ᱡᱟᱦᱟᱸ ᱛᱤᱱᱟᱹᱜ ᱠᱚ ᱥᱚᱦᱚᱨ ᱥᱮᱴᱮᱨ ᱠᱟᱱ, ᱩᱱᱠᱩ ᱥᱟᱱᱟᱢ ᱠᱚᱧ ᱥᱟᱨᱦᱟᱣᱮᱫ ᱠᱚᱣᱟ᱾ ᱵᱚᱞᱠᱤ ᱟᱨᱦᱚᱸ ᱱᱚᱣᱟ ᱠᱷᱚᱱ ᱡᱟᱹᱥᱛᱤ ᱦᱤᱡᱩᱜ ᱞᱟᱹᱠᱛᱤᱜ ᱠᱟᱱᱟ᱾ ᱚᱠᱚᱭ ᱵᱟᱲᱟᱭ ᱪᱚᱝ ᱤᱧ ᱵᱩᱡᱷᱟᱹᱣ ᱵᱟᱹᱧ ᱫᱟᱲᱮᱭᱟᱜ ᱠᱟᱱᱟ ᱠᱤ ᱱᱚᱣᱟ ᱞᱩᱜᱩᱵᱩᱨᱩ ᱜᱷᱟᱱᱴᱟ ᱵᱟᱲᱤ ᱟᱨ ᱱᱚᱣᱟ ᱫᱷᱤᱨᱤ ᱨᱮᱭᱟᱜ ᱴᱟᱺᱰᱤ ᱞᱟᱹᱜᱤᱫ ᱤᱱᱟᱹᱜ ᱱᱤᱛ ᱦᱚᱸ ᱦᱚᱲ ᱠᱚ ᱞᱟᱜᱟᱣ ᱠᱟᱱᱟ ᱠᱤ ᱱᱚᱰᱮ ᱪᱤᱠᱟᱹᱛᱮ ᱟᱵᱚ ᱟᱨᱦᱚᱸ ᱠᱚ ᱦᱟᱱᱛᱮ ᱱᱚᱛᱮ ᱠᱚ ᱯᱟᱥᱱᱟᱣ ᱞᱟᱹᱜᱤᱫ ᱠᱚ ᱠᱟᱨᱡᱚ ᱭᱳᱡᱽᱱᱟ ᱠᱚ ᱵᱮᱱᱟᱣ ᱮᱫᱟ᱾ ᱤᱧ ᱫᱚᱧ ᱵᱩᱡᱷᱟᱹᱣ ᱮᱫᱟ ᱠᱤ ᱱᱚᱣᱟ ᱮᱠᱷᱮᱱ ᱱᱤᱱᱟᱹᱜ ᱜᱮ ᱵᱟᱝ, ᱵᱚᱞᱠᱤ ᱱᱚᱣᱟ ᱡᱟᱦᱟᱸ ᱛᱤᱱᱟᱹᱜ PTPS plant ᱩᱞᱟᱱᱴ ᱠᱚ ᱢᱮᱱᱟᱜᱼᱟ, ᱚᱱᱟ ᱠᱚᱦᱚᱸ ᱞᱩᱜᱩ ᱵᱩᱨᱩ ᱨᱮᱭᱟᱜ ᱜᱮ ᱦᱤᱥᱥᱟ ᱛᱟᱦᱮᱸ ᱞᱮᱱᱟ᱾ ᱞᱮᱠᱤᱱ ᱵᱮᱱᱟᱣ ᱠᱮᱫᱟ ᱠᱚ᱾ ᱟᱵᱚᱨᱮᱱ ᱦᱟᱯᱲᱟᱢ ᱠᱚ ᱩᱱᱟᱹᱜ ᱚᱞ ᱯᱟᱲᱦᱟᱣ ᱵᱟᱝ, ᱵᱩᱫᱽᱫᱷᱤ ᱵᱤᱵᱮᱠ ᱵᱟᱝ, ᱡᱟᱦᱟᱸ ᱞᱮᱠᱟ ᱮᱴᱟᱜ ᱥᱚᱢᱟᱡᱽ ᱠᱚ ᱚᱠᱚᱭᱟᱜ ᱨᱟᱢᱟᱭᱚᱱ ᱢᱮᱱᱟᱜᱼᱟ, ᱚᱠᱚᱭᱟᱜ ᱢᱚᱦᱟᱵᱷᱟᱨᱚᱛ ᱢᱮᱱᱟᱜᱼᱟ, ᱚᱠᱚᱭᱟᱜ ᱜᱤᱛᱟ ᱢᱮᱱᱟᱜᱼᱟ, ᱚᱠᱚᱭᱟᱜ ᱠᱩᱨᱟᱱ ᱢᱮᱱᱟᱜᱼᱟ, ᱚᱠᱚᱭᱟᱜ ᱵᱟᱭᱵᱮᱞ ᱢᱮᱱᱟᱜᱼᱟ, ᱟᱵᱚ ᱥᱟᱱᱛᱟᱲ ᱠᱚᱣᱟᱜ ᱪᱮᱫ? ᱟᱵᱚ ᱫᱚ ᱥᱚᱢᱟᱡᱽ ᱫᱚ ᱨᱚᱲ ᱛᱮ ᱟᱵᱚ ᱯᱤᱲᱦᱤ ᱵᱚᱱ ᱡᱤᱢᱢᱟ ᱮᱢ ᱠᱟᱛᱮ ᱵᱚᱱ ᱱᱤᱱᱟᱹᱜ ᱥᱟᱺᱜᱤᱧ ᱫᱷᱟᱹᱵᱤᱡ ᱵᱚᱱ ᱦᱮᱡ ᱟᱠᱟᱱᱟ᱾ ᱞᱮᱠᱤᱱ ᱱᱤᱛ ᱛᱷᱚᱲᱟ ᱟᱯᱮ ᱥᱮᱱ ᱠᱷᱚᱱ ᱱᱮᱦᱚᱨ ᱠᱤ ᱦᱤᱡᱩᱜ ᱟᱹᱱᱤᱡ ᱯᱤᱲᱦᱤ ᱠᱚ ᱫᱟᱥᱛᱟᱣᱮᱡᱽ ᱟᱹᱰᱤ ᱡᱟᱹᱨᱩᱲᱤ ᱜᱮᱭᱟ᱾ ᱡᱟᱵ ᱛᱟᱠ ᱟᱵᱚᱣᱟᱜ ᱭᱟ ᱱᱚᱣᱟ ᱥᱟᱢᱟᱡᱤᱠ ᱵᱟᱠᱷᱨᱟ ᱭᱟ ᱵᱟᱝ ᱵᱮᱱᱟᱜᱼᱟ, ᱵᱟᱹᱭ ᱠᱷᱟᱛᱟ ᱵᱟᱝ ᱵᱮᱱᱟᱜᱼᱟ, ᱟᱵᱚᱨᱮᱱ ᱦᱤᱡᱩᱜ ᱟᱹᱱᱤᱡ ᱜᱤᱫᱟᱹᱨ ᱠᱚᱫᱚ ᱵᱟᱢ ᱵᱩᱡᱷᱟᱹᱣ ᱦᱚᱪᱚ ᱫᱟᱲᱮᱭᱟᱠᱚᱣᱟ᱾ ᱱᱤᱛ ᱢᱟ ᱟᱞᱮ ᱠᱚᱢ ᱥᱮ ᱠᱚᱢ ᱚᱱᱟ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ, ᱥᱤᱫᱩ, ᱠᱟᱹᱱᱦᱩ, ᱪᱟᱸᱫᱽ, ᱵᱷᱟᱭᱨᱳ ᱠᱚᱣᱟᱜ ᱠᱟᱹᱦᱱᱤ ᱠᱤᱛᱟᱵ ᱠᱚ ᱥᱠᱩᱞ ᱠᱚᱨᱮ ᱞᱮ ᱮᱢᱟ ᱠᱚ ᱞᱟᱹᱜᱤᱫ ᱭᱳᱡᱽᱱᱟ ᱞᱮ ᱵᱮᱱᱟᱣ ᱮᱫᱟ, ᱞᱮᱠᱤᱱ ᱱᱤᱱᱟᱜ ᱛᱮ ᱠᱟᱹᱢᱤ ᱵᱟᱝ ᱦᱩᱭᱩᱜᱼᱟ᱾ ᱟᱨ ᱟᱵᱚ ᱛᱟᱞᱟᱨᱮ ᱨᱮᱸᱜᱮᱡ ᱢᱮᱱᱟᱜᱼᱟ ᱱᱤᱱᱟᱹᱜ ᱠᱤ ᱥᱚᱨᱠᱟᱨ ᱥᱮᱱ ᱦᱚᱸ ᱠᱷᱚᱱ ᱜᱚᱲᱚ ᱮᱢ ᱦᱩᱭᱩᱜ ᱠᱟᱱᱟ᱾ ᱟᱯᱮ ᱱᱚᱣᱟ ᱠᱟᱛᱷᱟ ᱜᱚᱴᱟᱭ ᱯᱮ ᱠᱤ ᱥᱚᱨᱠᱟᱨ ᱴᱷᱮᱱ ᱡᱟᱦᱟᱸ ᱛᱤᱱᱟᱹᱜ ᱧᱟᱢ ᱮᱱᱟ, ᱧᱟᱢ ᱮᱱᱟ, ᱞᱮᱠᱤᱱ ᱟᱯᱱᱟᱨ ᱭᱳᱜᱽᱫᱟᱱ ᱦᱚᱸ, ᱥᱨᱚᱢ ᱭᱳᱜᱽᱫᱟᱱ ᱦᱚᱸ ᱮᱢ ᱠᱟᱛᱮ ᱠᱟᱹᱢᱤ ᱫᱟᱲᱮᱭᱟᱜᱼᱟ᱾ ᱧᱮᱞ ᱠᱚᱯᱮ ᱟᱨᱦᱚᱸ ᱮᱴᱟᱜ ᱦᱚᱲ ᱠᱚ, ᱮᱴᱟᱜ ᱥᱚᱢᱟᱡᱽ ᱠᱚ, ᱚᱠᱚᱭ ᱢᱤᱫᱴᱟᱝ ᱤᱴᱟᱭ ᱟᱹᱜᱩᱭᱟ, ᱚᱠᱚᱭ ᱵᱟᱨᱭᱟ ᱤᱴᱟᱭ ᱟᱹᱜᱩᱭᱟ, ᱚᱠᱚᱭ ᱥᱤᱢᱮᱱᱴ ᱮ ᱟᱹᱜᱩᱭᱟ, ᱚᱠᱚᱭ ᱚᱸᱰᱮ ᱫᱩᱲᱩᱵ ᱠᱟᱛᱮ ᱟᱡᱛᱮ ᱠᱟᱹᱢᱤ ᱠᱟᱛᱮ ᱤᱴᱟ ᱡᱚᱲᱟᱣᱟᱭ᱾ ᱱᱚᱝᱠᱟ ᱥᱚᱢᱟᱡᱽ ᱛᱚᱞ ᱦᱩᱭᱩᱜ ᱠᱟᱱᱟ᱾ ᱱᱤᱛ ᱢᱤᱫᱴᱟᱝ ᱵᱟᱨᱭᱟ ᱦᱚᱲ ᱢᱮᱱᱟᱜ ᱵᱚᱱᱟ ᱟᱵᱚ ᱛᱟᱞᱟᱨᱮ, ᱛᱚ ᱛᱷᱚᱲᱟ ᱵᱚᱦᱚᱛ ᱵᱚᱱ ᱫᱟᱲᱮᱭᱟᱜ ᱠᱟᱱᱟ ᱡᱤᱱᱤᱥ ᱚᱨ ᱟᱹᱜᱩ ᱠᱟᱛᱮ ᱟᱯᱱᱟᱨ ᱦᱚᱠ ᱚᱫᱷᱤᱠᱟᱨ᱾ ᱞᱮᱠᱤᱱ ᱦᱤᱡᱩᱜ ᱥᱚᱢᱚᱭ ᱡᱟ ᱱᱤᱭᱚᱢ ᱠᱟᱹᱱᱩᱱ ᱵᱮᱱᱟᱜ ᱠᱟᱱᱟ, ᱡᱟᱦᱟᱸ ᱞᱮᱠᱟ ᱵᱚᱱ ᱚᱫᱷᱤᱠᱟᱨ ᱠᱟᱹᱱᱩᱱ ᱨᱮ ᱵᱚᱫᱚᱞ ᱦᱩᱭ ᱠᱟᱱᱟ, ᱱᱤᱛ ᱟᱯᱮ ᱯᱮ ᱵᱟᱲᱟᱭᱟ ᱠᱤ ᱦᱤᱡᱩᱜ ᱥᱚᱢᱚᱭ ᱨᱮ ᱱᱚᱣᱟ ᱠᱟᱹᱱᱩᱱ ᱟᱜᱟᱨ ᱦᱮᱡ ᱥᱮᱴᱮᱨᱟᱜ ᱵᱚᱱᱟ, ᱛᱚ ᱟᱵᱚ ᱟᱨᱦᱚᱸ ᱵᱤᱨ ᱵᱩᱨᱩ ᱜᱟᱰᱟ ᱴᱟᱺᱰᱤ ᱡᱟᱦᱟᱸ ᱵᱚᱱ ᱢᱮᱱᱟ ᱠᱤ ᱟᱵᱚᱣᱟᱜ ᱠᱟᱱᱟ, ᱯᱷᱤᱨ ᱵᱟᱵᱚᱱ ᱢᱮᱱ ᱫᱟᱲᱮᱭᱟᱜᱼᱟ᱾ ᱱᱤᱛᱤ ᱵᱚᱫᱚᱞ ᱦᱩᱭᱩᱜ ᱞᱟᱹᱜᱤᱫ ᱦᱚᱸ ᱫᱟᱲᱮ ᱩᱫᱩᱜ ᱦᱩᱭᱩᱜ ᱛᱟᱵᱚᱱᱟ᱾ ᱥᱤᱫᱩ ᱠᱟᱹᱱᱦᱩ, ᱪᱟᱸᱫᱽ ᱵᱷᱟᱭᱨᱳ ᱛᱟᱠᱚ, ᱵᱤᱨᱥᱟ ᱢᱩᱱᱰᱟ ᱛᱟᱠᱚ ᱱᱚᱣᱟ ᱫᱤᱥᱚᱢ ᱨᱮ CNT, SPT ᱠᱚ ᱵᱮᱱᱟᱣ ᱦᱚᱪᱚ ᱠᱮᱫ ᱠᱚᱣᱟ ᱥᱮ? ᱩᱱᱟᱹᱜ ᱥᱟᱺᱜᱤᱧ ᱫᱚ ᱵᱟᱵᱚᱱ ᱥᱮᱱᱚᱜᱼᱟ᱾ ᱱᱤᱭᱟᱹ ᱦᱟᱞ ᱨᱮ ᱧᱮᱞ ᱯᱮ, ᱫᱤᱞᱞᱤ ᱨᱮ ᱢᱤᱫ ᱵᱚᱪᱷᱚᱨ ᱠᱤᱥᱟᱱ ᱠᱚ ᱫᱩᱲᱩᱵ ᱞᱮᱱᱟ᱾ ᱵᱷᱟᱨᱚᱛ ᱥᱚᱨᱠᱟᱨ ᱡᱟ ᱠᱤᱥᱟᱱ ᱵᱤᱨᱳᱫᱷᱤ ᱠᱟᱹᱱᱩᱱ ᱮ ᱟᱹᱜᱩᱭᱮᱫ ᱛᱟᱦᱮᱸᱜᱼᱟ, ᱚᱱᱟ ᱠᱟᱹᱱᱩᱱ ᱱᱩᱠᱩ ᱠᱤᱥᱟᱱ ᱚᱸᱰᱮ ᱫᱩᱲᱩᱵ ᱠᱟᱛᱮ ᱚᱱᱟᱨᱮ ᱠᱚᱢ ᱥᱮ ᱠᱚᱢ 1200-1300 ᱠᱤᱥᱟᱱ ᱠᱚ ᱜᱚᱡ ᱮᱱᱟ ᱱᱚᱣᱟ ᱟᱱᱫᱳᱞᱚᱱ ᱨᱮ᱾ ᱛᱚᱵᱮ ᱱᱚᱣᱟ ᱠᱟᱹᱱᱩᱱ ᱵᱟᱠᱚ ᱟᱹᱜᱩ ᱫᱟᱲᱮᱭᱟᱫᱟ᱾ ᱵᱟᱠᱷᱟᱡ ᱚᱱᱟ ᱠᱟᱹᱱᱩᱱ ᱦᱮᱡ ᱞᱮᱱᱠᱷᱟᱡ ᱱᱚᱣᱟ ᱫᱤᱥᱚᱢ ᱨᱮ ᱪᱟᱥᱟᱵᱟᱥᱟ ᱦᱚᱲ ᱢᱤᱫᱴᱟᱝ ᱦᱚᱸ ᱵᱟᱠᱚ ᱵᱟᱧᱪᱟᱣ ᱠᱚᱜ ᱠᱮᱭᱟ᱾ ᱛᱚ ᱚᱱᱠᱟ ᱜᱮ ᱦᱩᱭᱩᱜᱼᱟ᱾ ᱡᱟᱵ ᱮᱢ ᱧᱮᱞᱟ ᱠᱤ ᱟᱢ ᱥᱚᱢᱟᱡᱽ ᱪᱮᱛᱟᱱ ᱨᱮ ᱡᱟᱵ ᱯᱨᱚᱦᱟᱨ ᱦᱩᱭᱩᱜᱼᱟ, ᱩᱱ ᱡᱚᱠᱷᱚᱡ ᱢᱤᱫ ᱡᱩᱢᱤᱫ ᱦᱩᱭᱩᱜ ᱛᱟᱵᱚᱱᱟ᱾ ᱡᱟᱦᱟᱸ ᱨᱮᱜᱮ ᱵᱚᱱ ᱛᱟᱦᱮᱱ, ᱛᱤᱱᱟᱹᱜ ᱪᱚᱴ ᱢᱟᱹᱪᱤ ᱨᱮ, ᱛᱤᱱᱟᱹᱜ ᱞᱟᱛᱟᱨ ᱨᱮ ᱛᱟᱦᱮᱱ ᱟᱹᱱᱤᱡ ᱦᱚᱲ, ᱥᱟᱱᱟᱢ ᱢᱤᱫ ᱴᱷᱮᱱ ᱛᱤᱸᱜᱩ ᱦᱩᱭᱩᱜ ᱛᱟᱵᱚᱱᱟ᱾ ᱱᱚᱣᱟ ᱞᱩᱜᱩᱵᱩᱨᱩ ᱜᱷᱟᱱᱴᱟ ᱵᱟᱲᱤ, ᱱᱚᱣᱟ ᱞᱟᱹᱜᱤᱫ ᱱᱚᱣᱟ ᱫᱟᱲᱮ ᱡᱟᱦᱟᱸ ᱱᱤᱛ ᱛᱮᱦᱮᱧ ᱱᱤᱱᱟᱹᱜ ᱦᱚᱲ ᱯᱮ ᱡᱟᱨᱣᱟ ᱟᱠᱟᱱᱟ, ᱱᱚᱣᱟ ᱠᱷᱚᱱ ᱯᱟᱹᱦᱤᱞ ᱦᱚᱸᱠᱚ ᱡᱟᱨᱣᱟ ᱞᱮᱱᱟ ᱱᱚᱣᱟ ᱵᱟᱠᱷᱨᱟ᱾ ᱛᱚ ᱚᱱᱟᱛᱮ ᱱᱤᱱᱟᱹᱜ ᱞᱮᱠᱷᱟ ᱱᱚᱣᱟ ᱭᱟ ᱮᱠᱷᱮᱱ ᱤᱭᱟᱹ ᱵᱟᱝ ᱠᱟᱱᱟ ᱠᱤ ᱱᱚᱰᱮ ᱦᱮᱡ ᱠᱟᱛᱮ ᱤᱧ ᱟᱯᱱᱟᱨ ᱪᱟᱸᱫᱚ ᱵᱚᱸᱜᱟ ᱠᱚ ᱫᱤᱥᱟᱹ ᱵᱟᱲᱟ ᱠᱟᱛᱮ ᱤᱧ ᱨᱩᱣᱟᱹᱲ ᱦᱮᱡ ᱮᱱᱟ᱾ ᱦᱚᱲ ᱠᱚ ᱞᱮᱠᱷᱟᱭᱮᱫ ᱵᱚᱱᱟ, ᱛᱤᱱᱟᱹᱜ ᱥᱟᱱᱛᱟᱲ ᱱᱤᱛ ᱦᱚᱸ ᱮᱵᱷᱮᱱ ᱢᱮᱱᱟᱜ ᱠᱚᱣᱟ᱾ ᱚᱱᱟᱛᱮ ᱥᱚᱢᱚᱭ ᱥᱚᱢᱚᱭ ᱨᱮ ᱱᱚᱣᱟ ᱡᱟᱹᱨᱩᱲᱤ ᱜᱮᱭᱟ ᱠᱤ ᱥᱟᱢᱟᱡᱤᱠ ᱛᱟᱞᱟ ᱨᱮᱦᱚᱸ ᱢᱤᱫᱴᱟᱝ ᱵᱟᱨᱭᱟ ᱠᱟᱨᱭᱚᱠᱨᱚᱢ ᱱᱚᱝᱠᱟ ᱦᱩᱭᱩᱜ ᱢᱟ, ᱛᱟᱠᱤ ᱟᱵᱚᱣᱟᱜ ᱥᱚᱢᱟᱡᱽ ᱪᱮᱛᱟᱱ ᱨᱮ ᱡᱟᱜᱮ ᱦᱚᱲ ᱠᱚ ᱡᱟᱦᱟᱱᱟᱜ ᱠᱚ ᱵᱟᱹᱲᱤᱡ ᱞᱟᱹᱜᱤᱫ ᱠᱚ ᱪᱮᱥᱴᱟᱭᱟ, ᱚᱱᱟ ᱟᱞᱚ ᱠᱚ ᱫᱟᱲᱮᱜ ᱢᱟ᱾ ᱧᱮᱞ ᱯᱮ, ᱦᱚᱯᱚᱱ ᱦᱚᱯᱚᱱ ᱥᱚᱢᱟᱡᱽ, ᱟᱹᱫᱤᱵᱟᱹᱥᱤ ᱥᱚᱢᱟᱡᱽ ᱠᱷᱚᱱ ᱠᱚᱢ ᱥᱚᱢᱟᱡᱽ, ᱱᱚᱰᱮ ᱯᱟᱨᱟᱥᱱᱟᱛᱷ ᱨᱮ ᱩᱱᱠᱩ ᱡᱮᱱ ᱫᱷᱚᱨᱚᱢ ᱠᱚᱣᱟᱜ ᱛᱷᱚᱲᱟ ᱜᱟᱱ ᱜᱷᱤᱴᱤᱨ ᱯᱤᱴᱤᱨ ᱦᱩᱭ ᱞᱮᱱᱟ, ᱛᱤᱱᱟᱹᱜ ᱠᱚ ᱫᱚᱱ ᱵᱟᱲᱟ ᱠᱮᱫᱟ᱾ ᱯᱩᱨᱟ ᱵᱷᱟᱨᱚᱛ ᱥᱚᱨᱠᱟᱨ ᱠᱚ ᱦᱤᱞᱟᱣ ᱠᱮᱫᱟ᱾ ᱪᱮᱫᱟᱜ ᱠᱤ ᱩᱱᱠᱩ ᱴᱷᱮᱱ ᱯᱚᱭᱥᱟ ᱨᱮᱭᱟᱜ ᱦᱚᱸ ᱠᱟᱹᱢᱤ ᱵᱟᱹᱱᱩᱜᱼᱟ, ᱵᱩᱫᱽᱫᱷᱤ ᱨᱮᱭᱟᱜ ᱦᱚᱸ ᱠᱟᱹᱢᱤ ᱵᱟᱹᱱᱩᱜᱼᱟ᱾ ᱥᱟᱱᱟᱢ ᱪᱚᱴ ᱢᱟᱹᱪᱤ ᱨᱮ ᱩᱱᱠᱩ ᱨᱮᱱ ᱦᱚᱲ ᱠᱚ ᱫᱩᱲᱩᱵ ᱟᱠᱟᱱᱟ᱾ ᱟᱵᱚᱣᱟᱜ ᱢᱟ ᱞᱟᱛᱟᱨ ᱨᱮᱦᱚᱸ ᱟᱞᱯᱥᱚᱝᱠᱷᱭᱟᱠ ᱥᱛᱷᱤᱛᱤ ᱨᱮ ᱢᱮᱱᱟᱜ ᱵᱚᱱᱟ, ᱪᱮᱛᱟᱱ ᱨᱮᱦᱚᱸ ᱟᱞᱯᱥᱚᱝᱠᱷᱭᱟᱠ ᱥᱛᱷᱤᱛᱤ ᱨᱮ ᱢᱮᱱᱟᱜ ᱵᱚᱱᱟ᱾ ᱞᱟᱛᱟᱨ ᱨᱮᱫᱚ ᱵᱟᱹᱱᱩᱜ ᱵᱚᱱᱟ, ᱟᱜᱟᱨ ᱵᱚᱱ ᱢᱤᱫ ᱡᱩᱢᱤᱫ ᱞᱮᱱᱠᱷᱟᱱ᱾ ᱞᱮᱠᱤᱱ ᱵᱚᱱ ᱧᱮᱞᱚᱜ ᱠᱟᱱᱟ᱾ ᱛᱚ ᱤᱥᱞᱤᱭᱮ ᱥᱚᱢᱚᱭ ᱨᱮᱭᱟᱜ ᱦᱚᱸ ᱠᱚᱢ ᱢᱮᱱᱟᱜᱼᱟ, ᱚᱵᱷᱟᱵ, ᱠᱤ ᱵᱟᱠᱷᱟᱡ ᱟᱭᱢᱟ ᱠᱟᱛᱷᱟ ᱢᱮᱱᱟᱜᱼᱟ᱾ ᱞᱮᱠᱤᱱ ᱛᱮᱦᱮᱧᱟᱜ ᱱᱚᱣᱟ ᱥᱚᱢᱢᱮᱞᱚᱱ ᱨᱮ ᱡᱟᱹᱨᱩᱲ ᱱᱚᱝᱠᱟ ᱠᱟᱛᱷᱟ ᱯᱮ ᱜᱚᱴᱟᱭᱟ ᱠᱤ ᱥᱟᱢᱟᱡᱤᱠ ᱫᱟᱲᱮ ᱟᱵᱚ ᱵᱚᱱ ᱧᱟᱢᱟ ᱟᱨ ᱞᱩᱜᱩᱵᱩᱨᱩ ᱜᱷᱟᱱᱴᱟ ᱵᱟᱲᱤ ᱨᱮᱭᱟᱜ ᱵᱤᱥᱚᱭ ᱢᱟ ᱯᱟᱹᱦᱤᱞ ᱜᱤᱧ ᱞᱟᱹᱭᱟᱫ ᱯᱮᱭᱟ᱾ क्योंकि यहाँ पत्रकार मित्र लोग भी हैं, इन लोग को थोड़ा संताली समझ में नहीं आ रहा होगा। हमको जो इन लोगों ने कहा कि लुगुबुरु में जो डीवीसी के द्वारा हाइडल प्रोजेक्ट लगाने की बात है, इसका आप लोग चिंता ना करें। सभी संताल समाज को मैं आश्वस्त करता हूं, जब तक हेमंत सोरेन है, यहां पर हाइडल पावर नहीं बनेगा। बस। ᱟᱨ ᱱᱚᱣᱟ ᱢᱮᱱ ᱨᱮᱭᱟᱜ ᱦᱚᱸ ᱠᱟᱛᱷᱟ ᱠᱟᱱᱟ ᱟᱨ ᱠᱟᱹᱢᱤ ᱨᱮᱭᱟᱜ ᱦᱚᱸ ᱠᱟᱛᱷᱟ ᱠᱟᱱᱟ᱾ ᱟᱯᱱᱟᱨ ᱯᱟᱥᱴᱟ ᱨᱮᱭᱟᱜ ᱠᱟᱹᱢᱤ ᱫᱚ ᱱᱤᱥᱪᱤᱛ ᱨᱩᱯ ᱛᱮ ᱟᱵᱚ ᱵᱚᱱ ᱠᱟᱹᱢᱤᱭᱟ, ᱞᱮᱠᱤᱱ ᱥᱚᱢᱚᱭ ᱵᱚᱫᱚᱞ ᱤᱫᱤᱜ ᱠᱟᱱᱟ ᱟᱨ ᱫᱩᱥᱴ ᱯᱨᱚᱣᱨᱛᱤ ᱨᱮᱱ ᱦᱚᱲ ᱦᱚᱸ ᱫᱤᱥᱚᱢ ᱨᱮ ᱠᱚ ᱫᱟᱬᱟᱱ ᱠᱟᱱᱟ᱾ ᱟᱨ ᱱᱮᱛᱟᱨ ᱡᱮᱞᱮᱠᱟ ᱥᱟᱱᱟᱢ ᱠᱚᱣᱟᱜ ᱥᱚᱢᱚᱭ ᱦᱤᱡᱩᱜ ᱠᱟᱱᱟ, ᱚᱱᱠᱟ ᱜᱮ ᱱᱤᱛ ᱚᱠᱟ ᱞᱮᱠᱟ ᱪᱚᱝ ᱛᱷᱚᱲᱟ ᱜᱟᱱ ᱫᱩᱥᱴ ᱯᱨᱚᱣᱨᱛᱤ ᱨᱮᱱ ᱦᱚᱲ ᱠᱚᱣᱟᱜ ᱡᱟᱹᱥᱛᱤ ᱪᱟᱞᱟᱜ ᱠᱟᱱᱟ᱾ ᱫᱟᱞᱟᱞ, ᱵᱤᱪᱚᱞᱤᱭᱟ, ᱯᱷᱨᱚᱰ ᱞᱮᱠᱟᱱ ᱦᱚᱲ, ᱩᱱᱠᱩᱣᱟᱜ ᱡᱟᱹᱥᱛᱤ ᱪᱟᱞᱟᱜ ᱠᱟᱱᱟ᱾ ᱟᱨ ᱡᱚ ᱥᱟᱹᱦᱤ ᱦᱚᱲ ᱠᱟᱱᱟᱭ ᱵᱮᱪᱟᱨᱟ, ᱩᱱᱤ ᱢᱤᱫ ᱟᱲᱮ ᱛᱤᱸᱜᱩ ᱟᱠᱟᱱᱟ᱾ ᱛᱚ ᱱᱚᱣᱟ ᱟᱵᱚ ᱪᱤᱱᱦᱟᱹᱣ ᱡᱟᱹᱨᱩᱨᱤ ᱜᱮᱭᱟ, ᱵᱟᱠᱷᱟᱡ ᱩᱱᱠᱩ ᱵᱟᱹᱭ ᱵᱟᱹᱭ ᱛᱮ ᱱᱤᱱᱟᱹᱜ ᱟᱵᱚᱣᱟᱜ ᱥᱚᱢᱟᱡᱽ ᱨᱮᱠᱚ ᱵᱟᱹᱲᱤᱡ ᱤᱫᱤᱭᱟ ᱠᱤ ᱦᱤᱡᱩᱜ ᱥᱚᱢᱚᱭ ᱱᱚᱣᱟ ᱥᱚᱢᱟᱡᱽ ᱥᱟᱹᱨᱭᱟᱹᱣ ᱥᱟᱹᱨᱭᱟᱹᱣ ᱛᱮ ᱟᱨᱦᱚᱸ ᱛᱤᱱᱟᱹᱜ ᱭᱩᱜᱽ ᱯᱟᱨᱚᱢᱚᱜᱼᱟ ᱵᱟᱵᱚᱱ ᱢᱮᱱ ᱫᱟᱲᱮᱭᱟᱜᱼᱟ᱾ ᱛᱚ ᱚᱱᱟᱛᱮ ᱛᱮᱦᱮᱧᱟᱜ ᱱᱚᱰᱮ ᱱᱚᱣᱟ ᱥᱚᱢᱢᱮᱞᱚᱱ ᱨᱮ, ᱵᱟᱨ ᱫᱤᱱ ᱨᱮᱭᱟᱜ ᱥᱚᱢᱢᱮᱞᱚᱱ ᱨᱮ ᱟᱯᱮ ᱦᱚᱸ ᱠᱟᱛᱷᱟ ᱟᱸᱡᱚᱢ ᱯᱮ, ᱟᱨ ᱟᱹᱞᱤᱧ ᱢᱟ ᱱᱤᱥᱪᱤᱛ ᱨᱩᱯ ᱛᱮ ᱞᱟᱜᱟᱛᱟᱨ ᱱᱚᱣᱟ ᱥᱚᱝᱥᱛᱷᱟ ᱠᱷᱚᱱ ᱡᱟᱦᱟᱸ ᱞᱮᱠᱟ ᱛᱮᱦᱚᱸ ᱟᱞᱮ ᱡᱚᱲᱟᱣ ᱞᱮ ᱛᱟᱦᱮᱱ ᱠᱟᱱ ᱜᱮᱭᱟ, ᱟᱨ ᱟᱞᱮ ᱢᱟ ᱥᱟᱱᱟᱢ ᱠᱷᱚᱵᱚᱨ ᱞᱮ ᱧᱟᱢᱮᱫ ᱜᱮᱭᱟ᱾ ᱟᱨ ᱱᱚᱰᱮ ᱠᱷᱚᱱ ᱡᱟ ᱠᱷᱚᱵᱚᱨ ᱩᱰᱩᱠᱚᱜᱼᱟ, ᱯᱩᱨᱟ ᱵᱷᱟᱨᱚᱛ ᱫᱤᱥᱚᱢ ᱨᱮᱱ ᱥᱟᱱᱛᱟᱲ ᱦᱚᱲ ᱵᱚᱱ ᱥᱮᱴᱮᱨ ᱟᱠᱚ ᱢᱟ᱾ ᱱᱤᱭᱟᱹ ᱜᱮ ᱱᱮᱦᱚᱨ, ᱱᱤᱭᱟᱹ ᱜᱮ ᱢᱮᱱ ᱠᱟᱛᱮ ᱠᱟᱛᱷᱟᱧ ᱢᱩᱪᱟᱹᱫ ᱮᱫᱟ᱾ ᱟᱨᱚ ᱢᱤᱫ ᱫᱷᱟᱣ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱟᱨᱚ ᱢᱤᱫ ᱫᱷᱟᱣ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ ᱢᱤᱫ ᱜᱷᱟᱹᱲᱤᱡ ᱛᱮᱦᱮᱧ ᱱᱚᱣᱟ ᱜᱚᱨᱟᱢ, ᱡᱟᱦᱟᱸ ᱞᱟᱞᱯᱟᱱᱤᱭᱟ ᱜᱚᱨᱟᱢ ᱨᱤᱱᱤᱡ ᱢᱟᱹᱡᱷᱤ ᱵᱟᱵᱟ, ᱡᱟᱦᱟᱸᱭᱟᱜ ᱩᱢᱩᱞ ᱨᱮ ᱛᱮᱦᱮᱧ ᱱᱚᱰᱮ ᱟᱵᱚ ᱢᱮᱱᱟᱜ ᱟᱠᱟᱫ ᱵᱚᱱᱟ, ᱛᱮᱦᱮᱧ ᱩᱱᱠᱤᱱ ᱟᱹᱵᱤᱱᱟᱜ ᱛᱤ ᱛᱮ ᱩᱱᱠᱤᱱ ᱛᱮᱦᱮᱧ ᱢᱟᱹᱡᱷᱤ ᱢᱟᱹᱱ, ᱩᱱᱠᱤᱱ ᱛᱮᱦᱮᱧ ᱟᱵᱚᱣᱟᱜ ᱢᱟᱹᱡᱷᱤ ᱫᱟᱹᱦᱲᱤ ᱛᱮᱵᱚᱱ ᱫᱟᱹᱦᱲᱤ ᱠᱤᱱᱟ᱾ ᱩᱱᱠᱤᱱᱟᱜ ᱧᱩᱛᱩᱢ ᱦᱩᱭᱩᱜ ᱠᱟᱱᱟ ᱯᱷᱮᱱᱤᱨᱟᱢ ᱥᱚᱨᱮᱱ, ᱢᱟᱹᱡᱷᱤ ᱵᱟᱵᱟ ᱞᱟᱞᱯᱟᱱᱤᱭᱟ ᱨᱤᱱᱤᱡ᱾ ᱟᱫᱚ ᱱᱩᱠᱤᱱ ᱫᱚ ᱱᱚᱣᱟ ᱜᱚᱨᱟᱢ ᱨᱤᱱᱤᱡ ᱢᱟᱹᱡᱷᱤ ᱵᱟᱵᱟ ᱠᱟᱱᱟ ᱠᱤᱱ, ᱟᱨ ᱱᱩᱠᱤᱱᱟᱜ ᱩᱢᱩᱞ ᱨᱮᱜᱮ ᱛᱮᱦᱮᱧ ᱱᱚᱜᱼᱚᱭ ᱡᱮ ᱱᱩᱱᱟᱹᱜ ᱦᱚᱲ ᱵᱚᱱ ᱡᱟᱣᱨᱟ ᱟᱠᱟᱱᱟ᱾ ᱟᱫᱚ ᱢᱟ ᱛᱮᱦᱮᱧ ᱟᱵᱚ ᱢᱟᱨᱟᱝ ᱯᱮᱲᱟ ᱩᱱᱠᱤᱱᱟᱜ ᱛᱤ ᱛᱮ ᱟᱨ ᱱᱩᱠᱤᱱ ᱢᱟᱹᱡᱷᱤ ᱵᱟᱵᱟ ᱫᱚᱵᱚ ᱩᱨᱩᱢ ᱠᱤᱱᱟ ᱡᱮ ᱱᱩᱠᱤᱱ ᱫᱚ ᱞᱟᱞᱯᱟᱱᱤᱭᱟ ᱜᱚᱨᱟᱢ ᱨᱤᱱ ᱠᱟᱱᱟ ᱠᱤᱱ, ᱡᱟᱦᱟᱸ ᱜᱚᱨᱟᱢ ᱨᱮ ᱟᱵᱚᱣᱟᱜ ᱞᱩᱜᱩᱵᱩᱨᱩ ᱜᱷᱟᱱᱴᱟ ᱵᱟᱲᱮ ᱢᱮᱱᱟᱜᱼᱟ ᱟᱨ ᱡᱟᱦᱟᱸ ᱨᱮ ᱟᱵᱚ ᱞᱟᱠᱷ ᱞᱟᱠᱷ ᱫᱤᱥᱚᱢ ᱦᱚᱲ ᱡᱮᱜᱮᱛ ᱡᱟᱠᱟᱛ ᱠᱷᱚᱱᱟᱜ ᱵᱚᱱ ᱡᱟᱣᱨᱟᱜ ᱠᱟᱱᱟ᱾ ᱟᱫᱚ ᱱᱮᱦᱚᱨᱚᱜ ᱟᱹᱧ ᱟᱵᱚ ᱱᱚᱣᱟ ᱡᱟᱭᱨᱟᱢ ᱦᱟᱸᱥᱫᱟ ᱴᱷᱮᱱ, ᱢᱟ ᱟᱹᱵᱤᱱ ᱩᱥᱟᱹᱨᱟ ᱵᱤᱱ ᱦᱤᱡᱩᱜᱼᱟ ᱟᱨ ᱟᱹᱵᱤᱱ ᱱᱚᱣᱟ ᱛᱮᱦᱮᱧᱟᱜ ᱱᱚᱣᱟ ᱢᱩᱪᱟᱹᱫ, ᱱᱤᱛᱚᱜᱟᱜ ᱱᱚᱣᱟ ᱠᱟᱹᱢᱤ ᱦᱚᱨᱟ ᱨᱮᱭᱟᱜ ᱢᱩᱪᱟᱹᱫ ᱠᱟᱛᱷᱟ ᱵᱤᱱ ᱫᱚᱦᱚᱭᱟ᱾